ᱡᱚᱦᱟᱨ, ᱤᱧᱟᱹᱜ ᱟᱨ ᱢᱤᱫᱴᱟᱝ ᱱᱟᱣᱟ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱫᱚᱢᱮ ᱨᱟᱵᱟᱝ ᱮ ᱡᱳᱨ ᱠᱟᱜᱼᱟ, ᱱᱚᱜᱼᱚᱭ ᱫᱩᱢᱠᱷᱩᱢ ᱠᱟᱹᱢᱤ ᱞᱮ ᱪᱷᱩᱴᱟᱹᱣ ᱠᱟᱱᱟ, ᱫᱚᱢᱮ ᱥᱟᱸᱜᱮ ᱦᱚᱲ, ᱥᱟᱸᱜᱮ ᱯᱮᱲᱟ᱾ ᱟᱫᱚ ᱡᱮ ᱡᱟᱨ ᱠᱟᱹᱢᱤ ᱟᱯᱟᱱ ᱟᱹᱯᱤᱱ ᱠᱟᱹᱢᱤ ᱨᱮ ᱵᱮᱥᱛᱚ ᱦᱮᱱᱟᱜ ᱟᱠᱟᱫ ᱞᱮᱭᱟ᱾ ᱟᱨ ᱴᱷᱤᱠ ᱜᱮᱭᱟ, ᱱᱚᱣᱟ ᱵᱷᱤᱰᱤᱭᱳ ᱧᱮᱞ ᱛᱟᱵᱚᱱ ᱯᱮ, ᱧᱮᱞ ᱠᱟᱛᱮ ᱪᱮᱫ ᱞᱮᱠᱟ ᱯᱮ ᱵᱩᱡᱷᱟᱹᱣᱟ ᱠᱚᱢᱮᱱᱴ ᱠᱟᱛᱮ ᱯᱮ ᱵᱟᱰᱟᱭ ᱦᱚᱪᱚ ᱞᱮᱭᱟ᱾ ᱟᱨ ᱴᱷᱤᱠ ᱜᱮᱭᱟ, ᱛᱚᱵᱮ ᱱᱤᱛᱚᱜ ᱫᱚ ᱦᱟᱯᱮ ᱟᱫᱚ ᱠᱟᱹᱢᱤ ᱞᱮᱜᱮ ᱵᱚᱱ, ᱠᱟᱹᱢᱤ ᱜᱮᱵᱚᱱ ᱧᱮᱞ ᱞᱮᱜᱮ ᱪᱮᱫ ᱠᱚ ᱞᱟᱦᱟ ᱥᱮᱫ ᱵᱚ ᱠᱟᱹᱢᱤ ᱤᱫᱤᱭᱮᱫᱟ᱾ ᱦᱳᱭ᱾ ᱡᱚᱛᱚ ᱠᱚᱛᱮ ᱱᱟᱜ᱾ ᱜᱟᱱᱮᱫ ᱨᱮ ᱵᱟᱞᱮ ᱜᱟᱱᱮᱫ ᱠᱚᱢᱮᱱᱴ ᱠᱟᱛᱮ ᱯᱮ ᱵᱟᱲᱟᱭ ᱦᱚᱪᱚ ᱞᱮᱭᱟ᱾ ᱜᱟᱱᱚᱜ ᱠᱟᱱ ᱨᱮᱦᱚᱸ ᱯᱮ ᱵᱟᱲᱟᱭ ᱦᱚᱪᱚ ᱞᱮᱭᱟ ᱟᱨ ᱵᱟᱝ ᱜᱟᱱᱚᱜ ᱠᱟᱱ ᱨᱮᱦᱚᱸ ᱯᱮ ᱠᱚᱢᱮᱱᱴ, ᱟᱨ ᱟᱯᱮ ᱠᱚᱣᱟᱜ ᱠᱚᱢᱮᱱᱴ ᱞᱮ ᱧᱟᱢ ᱞᱮᱠᱷᱟᱱ ᱫᱚ ᱟᱨ ᱠᱟᱹᱴᱤᱡ ᱨᱟᱹᱥᱠᱟᱹ ᱞᱮ ᱵᱩᱡᱷᱟᱹᱣᱟ᱾ ᱟᱹᱰᱤ ᱥᱟᱸᱜᱮ ᱯᱮᱲᱟ ᱞᱮ ᱡᱟᱨᱣᱟ ᱟᱠᱟᱱᱟ᱾ ᱟᱫᱚ ᱚᱱᱟᱛᱮ ᱱᱚᱜᱼᱚᱭ ᱞᱩᱪᱤ ᱞᱮ ᱪᱷᱟᱸᱠᱟᱣᱮᱫᱼᱟ ᱱᱤᱛᱚᱜ ᱫᱚ᱾ ᱟᱨ ᱞᱩᱪᱤ, ᱵᱚᱫᱮ, ᱟᱨ ᱪᱮᱫ ᱢᱮᱱᱟᱜ ᱛᱟᱵᱚᱱᱟ? ᱥᱚᱵᱽᱡᱤ ᱢᱮᱱᱟᱜ ᱛᱟᱞᱮᱭᱟ᱾ ᱟᱨ ᱚᱱᱟ ᱥᱟᱞᱟᱜ ᱜᱮ ᱱᱤᱛᱚᱜ ᱫᱚᱞᱮ ᱡᱚᱢᱮᱜᱼᱟ᱾ ᱟᱨ ᱱᱟᱦᱟᱜ ᱡᱤᱞ ᱞᱮ ᱩᱛᱩᱭᱟ᱾ ᱟᱨ ᱰᱷᱮᱨ ᱩᱛᱟᱹᱨ ᱥᱤᱢ ᱠᱚᱞᱮ ᱜᱚᱡ ᱟᱠᱟᱫ ᱠᱚᱣᱟ᱾ ᱯᱮᱲᱟ ᱦᱚᱸᱞᱮ ᱥᱟᱸᱜᱮ ᱜᱮᱭᱟ ᱟᱨ ᱩᱛᱩ ᱦᱚᱸ ᱰᱷᱮᱨ ᱜᱮ ᱫᱚᱨᱠᱟᱨᱚᱜᱼᱟ᱾ ᱚᱱᱟ ᱪᱤᱠᱟᱹ ᱰᱷᱮᱨ ᱧᱚᱜ ᱜᱮ ᱥᱤᱢ ᱦᱚᱸᱞᱮ ᱜᱚᱡ ᱟᱠᱟᱫ ᱠᱚᱣᱟ᱾ ᱧᱮᱞ ᱜᱮᱭᱟ ᱵᱚᱱ ᱦᱟᱸᱜ᱾ ᱵᱷᱤᱰᱤᱭᱳ ᱫᱚ ᱟᱞᱚᱯᱮ ᱫᱚᱱ ᱯᱟᱨᱚᱢ ᱛᱟᱵᱚᱱᱟ, ᱵᱷᱤᱰᱤᱭᱳ ᱫᱚ ᱢᱩᱪᱟᱹᱫ ᱫᱷᱟᱹᱨᱤᱡ ᱜᱮ ᱧᱮᱞ ᱛᱟᱵᱚᱱ ᱯᱮ᱾ ᱱᱚᱜᱼᱚᱭ ᱡᱤᱞ ᱞᱮ ᱜᱮᱫ ᱟᱠᱟᱜᱼᱟ᱾ ᱡᱤᱞ ᱜᱮᱫ ᱫᱚ ᱵᱟᱞᱮ ᱫᱮᱠᱷᱟᱣ ᱞᱮᱜᱼᱟ, ᱚᱱᱟ ᱫᱚ ᱱᱟᱦᱟᱜ ᱵᱮᱥ ᱵᱟᱝ ᱧᱮᱞᱚᱜᱼᱟ ᱛᱚ, ᱚᱱᱟ ᱪᱤᱠᱟᱹ ᱟᱫᱚ ᱡᱤᱞ ᱜᱮᱫ ᱫᱚ ᱵᱟᱞᱮ ᱫᱮᱠᱷᱟᱣ ᱞᱮᱜᱼᱟ᱾ ᱟᱫᱚ ᱡᱤᱞ ᱫᱚ ᱦᱚᱸᱜᱼᱚᱭ ᱩᱱᱟᱹᱜ ᱡᱤᱞ ᱛᱟᱞᱮ ᱢᱤᱫ ᱦᱟᱴᱟᱜ, ᱟᱨ ᱱᱚᱣᱟ ᱨᱮ ᱢᱤᱫ ᱦᱟᱴᱟᱜ, ᱵᱟᱨ ᱦᱟᱴᱟᱜ ᱡᱤᱞ ᱛᱟᱞᱮ᱾ ᱱᱚᱣᱟ ᱫᱚᱞᱮ ᱞᱮᱴᱚᱭᱟ, ᱚᱱᱟ ᱫᱚᱞᱮ ᱩᱛᱩᱭᱟ᱾ ᱟᱨ ᱫᱟᱠᱟ ᱠᱚᱫᱚ ᱟᱹᱣᱨᱤ ᱞᱮ ᱪᱚᱸᱫᱟᱭᱟ᱾ ᱢᱮᱱᱢᱮ ᱡᱤᱞ ᱜᱮᱫ ᱢᱟ ᱛᱚ ᱵᱟᱠᱚ ᱦᱳᱭ, ᱚᱱᱟ ᱜᱤᱧ ᱞᱟᱹᱭ ᱠᱮᱜᱼᱟ, ᱡᱤᱞ ᱜᱮᱫ ᱫᱚ ᱵᱟᱞᱮ᱾ ᱟᱨ ᱱᱤᱛᱚᱜ ᱫᱚ ᱞᱩᱪᱤ ᱞᱮ ᱡᱚᱢ ᱞᱟᱹᱜᱤᱫ ᱱᱚᱜᱼᱚᱭ ᱴᱷᱮᱠᱟ ᱨᱮ ᱞᱩᱪᱤ ᱟᱨ ᱡᱚᱢ ᱚᱨᱫᱷᱮᱠ ᱫᱚᱠᱚ ᱡᱚᱢ ᱜᱚᱫ ᱟᱠᱟᱫ ᱛᱟᱞᱮᱭᱟ, ᱟᱨ ᱵᱟᱨ ᱯᱮ ᱦᱚᱲ ᱵᱟᱹᱠᱤ ᱦᱮᱱᱟᱜ ᱞᱮᱭᱟ ᱡᱚᱢ᱾ ᱤᱧ ᱫᱚ ᱡᱚᱢ ᱠᱮᱜᱼᱟᱹᱧ ᱦᱟᱸᱜ᱾ ᱟᱨ ᱤᱧ ᱫᱩᱧ ᱡᱚᱢ ᱠᱮᱜᱼᱟ, ᱟᱹᱰᱤ ᱰᱷᱮᱨ ᱠᱚ ᱮᱢᱟ ᱦᱟᱫᱤᱧᱟ, ᱩᱱᱤ ᱫᱚ ᱡᱚᱢ ᱠᱮᱫ ᱛᱟᱞᱮᱭᱟ ᱢᱮᱱᱮᱜᱼᱟ᱾ ᱱᱩᱱᱤ ᱰᱷᱮᱨᱮ ᱮᱢᱟ ᱦᱟᱫᱤᱧᱟ ᱥᱮ᱾ ᱦᱳᱭ᱾ ᱟᱨ ᱱᱩᱭ ᱫᱚ ᱢᱟᱞᱠᱤᱱᱤ ᱠᱟᱱᱟ, ᱱᱩᱭ ᱢᱟᱞᱤᱠ, ᱢᱟᱞᱠᱤᱱᱤ ᱱᱩᱠᱤᱱ ᱜᱮ᱾ ᱵᱟᱝ ᱠᱟᱱᱟᱞᱤᱧ, ᱵᱟᱝ ᱠᱟᱱᱟᱞᱤᱧ ᱤᱧ ᱫᱚ᱾ ᱱᱩᱠᱤᱱ ᱜᱮ, ᱟᱹᱠᱤᱱ ᱠᱤᱱ ᱡᱚᱢ ᱞᱟᱦᱟ ᱜᱚᱫ ᱠᱟᱜᱼᱟ, ᱱᱩᱠᱤᱱ ᱢᱟᱞᱤᱠ ᱢᱟᱞᱠᱤᱱᱤ ᱫᱚ, ᱟᱨ ᱟᱞᱮ ᱫᱚ ᱵᱟᱹᱠᱤᱱ ᱮᱢᱟ ᱟᱠᱟᱫ ᱞᱮᱭᱟ᱾ ᱫᱤᱫᱤ ᱛᱤᱠᱤᱱ ᱫᱚ ᱯᱩᱨᱟᱹ ᱠᱤᱱ ᱠᱟᱹᱢᱤᱭᱮᱫ ᱛᱟᱦᱮᱱᱟ᱾ ᱟᱹᱜᱩᱭ ᱛᱟᱞᱟᱝ ᱢᱮ, ᱦᱮᱸ? ᱱᱚᱜᱼᱚᱭ ᱡᱚᱢ ᱞᱟᱹᱜᱤᱫ ᱟᱹᱞᱤᱧ ᱵᱚᱸᱫᱮ ᱟᱨ ᱯᱩᱨᱤ ᱟᱨ ᱥᱚᱵᱽᱡᱤ᱾ ᱯᱩᱨᱤ, ᱥᱚᱵᱽᱡᱤ ᱟᱨ ᱵᱚᱸᱫᱮ ᱢᱤᱫ ᱛᱮ ᱡᱚᱢ ᱦᱩᱭᱩᱜ ᱠᱟᱱᱟ ᱱᱤᱛᱚᱜ ᱫᱚ ᱴᱤᱯᱷᱤᱱ ᱨᱮ, ᱟᱨ ᱫᱷᱤᱱᱟᱹᱝ ᱫᱚ ᱱᱟᱦᱟᱜ ᱡᱤᱞ ᱠᱚ ᱩᱛᱩ ᱦᱩᱭᱩᱜ ᱠᱟᱱᱟ᱾ ᱞᱮᱴᱚ ᱞᱮ ᱵᱮᱱᱟᱣ ᱞᱟᱹᱜᱤᱫ ᱱᱚᱰᱮ ᱫᱚ ᱞᱮᱴᱚ᱾ ᱢᱮᱥᱟ ᱠᱚ᱾ ᱟᱨᱚ ᱯᱤᱥᱟᱹ, ᱯᱤᱥᱟᱹ᱾ ᱱᱚᱰᱮ ᱫᱚ ᱞᱮᱴᱚ ᱞᱮ ᱵᱮᱱᱟᱣ ᱞᱟᱹᱜᱤᱫ ᱠᱚᱲᱦᱟᱭ ᱨᱮ᱾ ᱞᱮᱴᱚ ᱫᱚ ᱵᱟᱝ, ᱥᱚᱵᱽᱡᱤ᱾ ᱦᱮᱸ? ᱥᱚᱵᱽᱡᱤ᱾ ᱥᱚᱵᱽᱡᱤ᱾ ᱟᱨᱚ ᱯᱤᱥᱟᱹ ᱥᱮ? ᱯᱤᱥᱟᱹᱣ ᱢᱮ, ᱯᱤᱥᱟᱹᱣ ᱯᱩᱨᱟᱹ᱾ ᱟᱨ ᱫᱚ ᱥᱚᱵᱽᱡᱤ ᱞᱮ ᱵᱮᱱᱟᱣ ᱞᱟᱹᱜᱤᱫᱼᱟ, ᱟᱨ ᱞᱮᱴᱚ ᱱᱟᱦᱟᱜ ᱞᱮ ᱵᱮᱱᱟᱣᱟ, ᱟᱨ ᱡᱤᱞ ᱱᱟᱦᱟᱜ ᱞᱮ ᱩᱛᱩᱭᱟ᱾ ᱢᱟᱲᱟᱝ ᱥᱚᱵᱽᱡᱤ ᱞᱮ ᱵᱮᱱᱟᱣᱮᱫᱼᱟ, ᱞᱮᱴᱚ ᱫᱚᱞᱮ ᱛᱟᱭᱚᱢᱟ᱾ ᱟᱨ ᱥᱚᱵᱽᱡᱤ ᱠᱚᱞᱮ ᱜᱮᱫ ᱟᱠᱟᱫᱼᱟ, ᱯᱮᱸᱭᱟᱡᱽ ᱠᱚ, ᱨᱟᱹᱥᱩᱱ ᱠᱚ, ᱟᱫᱟ ᱠᱚ, ᱟᱨ ᱵᱟᱸᱫᱷᱟ ᱠᱚᱯᱤ, ᱯᱷᱩᱞ ᱠᱚᱯᱤ᱾ ᱵᱟᱸᱫᱷᱟ ᱠᱚᱯᱤ ᱞᱮ ᱜᱮᱫ ᱟᱠᱟᱫᱼᱟ᱾ ᱟᱨ ᱚᱱᱟ ᱞᱟᱛᱟᱨ ᱨᱮ ᱯᱷᱩᱞ ᱠᱚᱯᱤ ᱢᱮᱱᱟᱜ ᱛᱟᱞᱮᱭᱟ, ᱟᱹᱞᱩ ᱠᱚ᱾ ᱚᱱᱟ ᱫᱚ ᱥᱚᱵᱽᱡᱤ ᱢᱤᱫᱴᱮᱱ ᱞᱮ ᱵᱮᱱᱟᱣ ᱞᱟᱹᱜᱤᱫᱼᱟ᱾ ᱱᱚᱜᱼᱚᱭ᱾ ᱱᱤᱛᱚᱜ ᱫᱚᱞᱮ ᱡᱚᱢ ᱢᱟᱲᱟᱝ ᱞᱟᱹᱜᱤᱫᱼᱟ᱾ ᱟᱨ ᱱᱚᱰᱮ ᱢᱟᱢᱤ ᱦᱚᱸ ᱚᱸᱰᱮ ᱜᱮᱫᱮᱫ ᱛᱟᱞᱮᱭᱟ ᱨᱟᱹᱥᱩᱱ ᱠᱚ, ᱟᱫᱟ ᱠᱚ᱾ ᱵᱮᱱᱟᱣ ᱞᱟᱹᱜᱤᱫ ᱛᱮ᱾ ᱦᱳᱭ, ᱟᱨ ᱱᱚᱣᱟ ᱛᱮ ᱱᱟᱦᱟᱜ ᱞᱮ ᱜᱩᱸᱰᱟᱹᱭᱟ᱾ ᱯᱟᱨᱠᱚᱢ ᱨᱮ ᱵᱟᱠᱚ ᱡᱚᱢ? ᱡᱚᱢ ᱜᱮᱭᱟ ᱠᱚ᱾ ᱚᱱᱛᱮ ᱜᱮ᱾ ᱱᱚᱜᱼᱚᱭ ᱞᱤᱧ ᱡᱚᱢ ᱞᱟᱹᱜᱤᱫᱼᱟ᱾ ᱱᱤᱛᱚᱜ ᱫᱚ ᱢᱟᱹᱭ ᱛᱟᱹᱞᱤᱧ ᱟᱹᱜᱩ ᱟᱠᱟᱫ ᱛᱟᱹᱞᱤᱧᱟ ᱛᱷᱟᱹᱨᱤ ᱨᱮ ᱦᱚᱸ᱾ ᱡᱚᱢ ᱦᱚᱪᱚ, ᱡᱚᱢ ᱦᱚᱪᱚ, ᱡᱚᱢ ᱦᱚᱪᱚ, ᱡᱚᱢ ᱦᱚᱪᱚ ᱟᱞᱮ᱾ ᱱᱚᱜᱼᱚᱭ ᱥᱩᱨ ᱠᱟᱜ ᱛᱟᱹᱞᱤᱧᱟ ᱢᱟᱹᱭ, ᱟᱨ ᱡᱚᱢ ᱞᱟᱹᱜᱤᱫ ᱟᱹᱞᱤᱧ᱾ ᱧᱤᱫᱟᱹ ᱰᱨᱟᱢᱟ ᱞᱤᱧ ᱧᱮᱞ ᱟᱠᱟᱫ ᱛᱚ, ᱧᱮᱞ ᱟᱠᱟᱫ ᱛᱚ, ᱟᱫᱚ ᱵᱟᱹᱞᱤᱧ ᱨᱚᱲ ᱫᱟᱲᱮᱭᱟᱜ ᱠᱟᱱᱟ, ᱴᱷᱟᱱᱰᱟ ᱠᱚ ᱞᱟᱜᱟᱣ ᱠᱚ, ᱢᱩ ᱠᱚ ᱮᱥᱮᱫ ᱠᱟᱱᱟ, ᱥᱚᱠᱚᱨ ᱥᱚᱠᱚᱨᱚᱜ ᱠᱟᱱᱟᱞᱤᱧ᱾ ᱦᱩᱭᱩᱜ ᱠᱟᱱᱟ᱾ ᱢᱤᱫᱴᱟᱝ ᱢᱟ ᱫᱟᱜ ᱵᱳᱛᱚᱞ᱾ ᱦᱮᱸ, ᱫᱟᱜ ᱵᱳᱛᱚᱞ, ᱫᱟᱜ ᱮ ᱟᱹᱜᱩ ᱟᱹᱞᱤᱧ ᱠᱟᱱᱟ᱾ ᱟᱨ ᱛᱤᱱᱟᱹᱜ ᱢᱤᱱᱟᱨᱟᱞ ᱣᱟᱴᱟᱨ ᱠᱚ ᱧᱩ ᱦᱚᱪᱚᱭᱮᱫ ᱞᱤᱧᱟ᱾ ᱛᱤᱱᱟᱹᱜ ᱵᱷᱟᱜᱮ᱾ ᱱᱚᱣᱟ ᱨᱮ? ᱢᱟᱨᱟᱝ ᱟᱹᱜᱩ ᱚᱠᱟ ᱨᱮᱪᱚ᱾ ᱢᱟ ᱡᱚᱢ ᱛᱚ, ᱦᱟᱱᱮ ᱮᱱ ᱞᱮᱠᱟ ᱵᱟᱹᱧ ᱫᱮᱠᱷᱟᱣᱮᱫ᱾ ᱫᱮ, ᱟᱢᱤᱧ ᱫᱮᱠᱷᱟᱣ ᱢᱮᱭᱟ᱾ ᱤᱧᱮᱢ ᱫᱮᱠᱷᱟᱣᱤᱧᱟ? ᱤᱧ ᱫᱚ ᱩᱭᱩ ᱯᱚᱴᱚᱢ ᱠᱟᱹᱱᱟᱹᱧ, ᱞᱟᱹᱭ ᱟᱠᱚᱣᱟ᱾ ᱨᱟᱵᱟᱝ ᱠᱟᱱ ᱫᱚ᱾ ᱯᱩᱨᱟᱹ ᱢᱟ ᱵᱟᱹᱧ ᱧᱮᱞ ᱧᱟᱢ ᱮᱫᱟ᱾ ᱥᱤᱛᱩᱝ ᱤᱭᱟᱹᱛᱮ ᱵᱟᱢ ᱧᱮᱞ ᱧᱟᱢ ᱮᱫᱟ᱾ ᱥᱩᱨ ᱠᱷᱚᱱ ᱫᱚ᱾ ᱩᱱᱟᱹᱜ ᱥᱩᱨ ᱠᱷᱚᱱ ᱫᱚ ᱚᱱᱟᱛᱮ ᱵᱟᱭ ᱧᱮᱞ ᱠᱟᱱᱟ᱾ ᱥᱟᱺᱜᱤᱧ ᱠᱷᱚᱱ ᱡᱟᱦᱟᱸᱭ ᱦᱩᱱᱟᱹᱝ ᱧᱮᱞ ᱠᱷᱟᱱ, ᱟᱹᱪᱩᱨ ᱢᱮ, ᱟᱹᱪᱩᱨ ᱢᱮ, ᱥᱚᱡᱷᱮ ᱢᱮ᱾ ᱫᱮ, ᱧᱮᱞ ᱢᱮ᱾ ᱞᱩᱪᱤ ᱞᱤᱧ ᱡᱚᱢᱮᱫᱼᱟ ᱱᱤᱛᱚᱜ ᱫᱚ᱾ ᱵᱟᱸᱫᱷᱟ ᱠᱚᱯᱤ ᱥᱚᱵᱽᱡᱤ᱾ ᱟᱨ ᱱᱚᱜᱼᱚᱭ ᱧᱮᱞᱮᱫᱼᱟ ᱯᱮ, ᱱᱚᱣᱟ ᱫᱚ ᱦᱩᱭᱩᱜ ᱠᱟᱱᱟ ᱵᱚᱸᱫᱮ, ᱱᱚᱣᱟ ᱫᱚ ᱵᱟᱸᱫᱷᱟ ᱠᱚᱯᱤ ᱨᱮᱱᱟᱜ ᱥᱚᱵᱽᱡᱤ ᱟᱨ ᱱᱚᱣᱟ ᱞᱩᱪᱤ ᱡᱚᱢᱮᱫᱼᱟ ᱞᱤᱧ᱾ ᱟᱹᱰᱤ ᱴᱮᱥᱴᱤ ᱵᱩᱡᱷᱟᱹᱜ ᱠᱟᱱᱟ᱾ ᱟᱨ ᱱᱚᱰᱮ ᱤᱥᱤᱱᱮᱜᱼᱟᱭ᱾ ᱩᱱᱤ ᱛᱚᱨᱟ ᱤᱥᱤᱱᱤᱡ ᱟᱨ ᱱᱚᱣᱟ ᱫᱚ ᱟᱞᱮ ᱜᱮᱞᱮ ᱤᱥᱤᱱ ᱠᱮᱜᱼᱟ᱾ ᱦᱟᱱᱟ ᱛᱮᱞᱮ ᱤᱥᱤᱱ ᱦᱚᱪᱚᱭᱮ ᱠᱟᱱᱟ᱾ ᱦᱳᱭ, ᱦᱟᱱᱟ ᱞᱮ ᱤᱥᱤᱱ ᱦᱚᱪᱚᱭᱮ ᱠᱟᱱᱟ᱾ ᱟᱢ ᱜᱮ ᱢᱮᱱ ᱢᱮ, ᱱᱚᱣᱟ ᱫᱚ ᱜᱮᱫ ᱠᱟᱛᱮ᱾ ᱱᱚᱣᱟ ᱪᱤᱠᱟᱹᱭᱮᱫᱟᱢ? ᱟᱫᱚ ᱚᱱᱟ ᱫᱚ ᱟᱨ ᱡᱟᱦᱟᱸᱭ ᱵᱟᱝ, ᱥᱟᱸᱜᱮ ᱦᱚᱲᱟᱜ ᱫᱚ ᱡᱚᱛᱚ ᱜᱮᱠᱚ ᱵᱮᱥ ᱨᱚᱦᱚᱭᱟ᱾ ᱚᱱᱟ, ᱢᱟᱥᱮ ᱱᱚᱣᱟ ᱫᱟᱜ ᱫᱩᱞ ᱠᱟᱜ ᱵᱮᱱ ᱱᱚᱣᱟ ᱨᱮ᱾ ᱯᱮᱨᱮᱡ ᱜᱮᱛᱚ᱾ ᱤᱭᱟᱹ ᱱᱟᱦᱟᱜ, ᱚᱴᱟᱝ ᱱᱟᱦᱟᱜ, ᱟᱫᱚ ᱚᱱᱟ ᱠᱚ᱾ ᱱᱚᱜᱼᱚᱭ ᱧᱮᱞ ᱧᱟᱢᱮᱫ ᱞᱮᱭᱟ ᱯᱮ ᱱᱩᱱᱟᱹᱜ ᱥᱟᱸᱜᱮᱭᱟᱞᱮ᱾ ᱚᱱᱟ ᱵᱳᱛᱚᱞ ᱨᱮ ᱫᱩᱞ ᱠᱟᱜ ᱵᱮᱱ᱾ ᱦᱳᱭ, ᱵᱳᱛᱚᱞ ᱨᱮ ᱫᱩᱞ᱾ ᱡᱮᱰᱮᱨ ᱵᱟᱲᱟ ᱟᱠᱟᱱᱟᱞᱮ, ᱱᱤᱛᱚᱜ ᱫᱚ ᱟᱹᱰᱤ ᱡᱳᱨ ᱨᱟᱵᱟᱝ ᱠᱟᱱᱟ ᱱᱚᱛᱮ ᱫᱚ, ᱟᱨ ᱩᱭᱩ ᱱᱟᱜ ᱠᱚ ᱵᱟᱞᱮ ᱫᱚᱦᱚᱭᱮᱫᱼᱟ ᱱᱚᱛᱮ᱾ ᱩᱭᱩ ᱠᱚ ᱚᱱᱠᱟ ᱜᱮ ᱢᱮᱱᱟᱜ ᱜᱮᱭᱟ᱾ ᱦᱟᱺᱰᱤ ᱞᱮ ᱧᱩᱭᱮᱫᱼᱟ ᱱᱚᱜᱼᱚᱭ ᱜᱤᱞᱟᱹᱥ ᱨᱮ, ᱱᱚᱜᱼᱚᱭ ᱢᱟ᱾ ᱟᱨ ᱢᱟᱢᱤ ᱫᱚ ᱱᱚᱜᱼᱚᱭ ᱦᱟᱺᱰᱤ ᱟᱹᱜᱩ ᱠᱟᱜ ᱞᱮᱭᱟ, ᱦᱟᱺᱰᱤ ᱟᱨᱚ ᱵᱳᱛᱚᱞ ᱨᱮ ᱥᱩᱨ ᱠᱟᱱᱟ, ᱟᱨᱚ ᱜᱤᱞᱟᱹᱥ ᱨᱮ᱾ ᱢᱮᱛᱟ ᱯᱮ ᱠᱟᱱᱟ ᱡᱚᱛᱚ ᱢᱤᱫ ᱫᱷᱟᱣ ᱨᱮ ᱟᱹᱜᱩᱭ ᱯᱮ, ᱪᱮᱫ ᱠᱚ ᱞᱟᱜᱟᱜᱼᱟ ᱡᱚᱛᱚ᱾ ᱠᱟᱞᱟᱨ ᱩᱱᱟᱹᱜ ᱡᱩᱛ ᱧᱮᱞᱚᱜ ᱠᱟᱱᱟ ᱥᱮ ᱞᱩᱪᱤ ᱨᱮᱱᱟᱜ ᱵᱟᱲᱟᱭᱟ? ᱦᱟᱯᱮ ᱞᱮ ᱦᱟᱸᱜ ᱵᱚᱠᱚᱧ ᱦᱚᱸ ᱵᱟᱭ ᱡᱚᱢ ᱠᱟᱜᱼᱟ᱾ ᱚᱠᱚᱭ ᱮᱢᱟᱣᱟᱫᱤᱧᱟ? ᱚ, ᱟᱹᱞᱤᱧ ᱫᱚᱞᱤᱧ ᱢᱮᱱᱮᱫ ᱛᱟᱦᱮᱱᱟ, ᱟᱹᱞᱤᱧ ᱥᱩᱢᱩᱝ ᱜᱮᱞᱤᱧ ᱛᱟᱭᱚᱢ ᱟᱠᱟᱱᱟ, ᱟᱭᱳ ᱦᱚᱸᱭ ᱛᱟᱭᱚᱢ ᱟᱠᱟᱱ ᱜᱮᱭᱟ᱾ ᱟᱭᱳ ᱦᱚᱸ ᱟᱹᱞᱤᱧ ᱥᱟᱞᱟᱜ ᱡᱚᱢᱮᱜᱼᱟ᱾ ᱟᱫᱚ ᱟᱹᱞᱤᱧ ᱫᱚ ᱯᱟᱨᱠᱚᱢ ᱪᱚᱴ ᱨᱮ, ᱟᱭᱳ ᱫᱚ ᱪᱮᱭᱟᱨ ᱨᱮ᱾ ᱚ, ᱟᱹᱞᱤᱧ ᱫᱚᱞᱤᱧ ᱢᱮᱱᱮᱫ ᱛᱟᱦᱮᱱᱟ, ᱟᱹᱞᱤᱧ ᱥᱩᱢᱩᱝ ᱜᱮᱞᱤᱧ ᱛᱟᱭᱚᱢ ᱟᱠᱟᱱᱟ, ᱟᱭᱳ ᱦᱚᱸᱭ ᱛᱟᱭᱚᱢ ᱟᱠᱟᱱ ᱜᱮᱭᱟ᱾ ᱟᱭᱳ ᱦᱚᱸ ᱟᱹᱞᱤᱧ᱾ ᱦᱮᱸ, ᱡᱤᱞ ᱞᱮ ᱩᱛᱩᱭᱮᱜᱼᱟ᱾ ᱱᱚᱜᱼᱚᱭ ᱡᱤᱞ ᱩᱛᱩ᱾ ᱱᱚᱣᱟ ᱫᱚ ᱥᱤᱢ ᱡᱤᱞ ᱠᱟᱱᱟ, ᱪᱤᱠᱮᱱ᱾ ᱫᱮᱥᱤ, ᱯᱩᱨᱟᱹ ᱦᱮᱸ, ᱫᱮᱥᱤ ᱯᱷᱩᱞ ᱪᱤᱠᱮᱱ᱾ ᱫᱮᱥᱤ᱾ ᱦᱳᱭ᱾ ᱟᱨ ᱱᱚᱣᱟ ᱫᱚ ᱥᱚᱵᱽᱡᱤ ᱵᱮᱱᱟᱜ ᱠᱟᱱ ᱛᱟᱞᱮᱭᱟ, ᱱᱚᱜᱼᱚᱭ ᱥᱚᱵᱽᱡᱤ᱾ ᱱᱚᱣᱟ ᱫᱚ ᱦᱟᱯᱮ ᱥᱟᱢᱟᱝ ᱥᱮᱫ ᱛᱮ ᱩᱫᱩᱜ ᱧᱚᱜ ᱞᱟᱹᱜᱤᱫ᱾ ᱢᱟ, ᱜᱷᱟᱱᱴᱟᱭ ᱢᱮ ᱢᱟ᱾ ᱥᱚᱵᱽᱡᱤ ᱵᱟᱞᱟ ᱠᱟᱱᱟ᱾ ᱱᱚᱣᱟ ᱫᱚ ᱯᱨᱚᱫᱷᱟᱱ ᱵᱟᱹᱵᱩ, ᱱᱩᱭ ᱦᱚᱸ ᱢᱤᱫᱴᱟᱝ ᱵᱞᱚᱜᱟᱨ ᱠᱟᱱ ᱜᱮᱭᱟᱭ᱾ ᱦᱚᱭᱛᱚ ᱯᱮ ᱩᱨᱩᱢᱮ ᱜᱮᱭᱟ, ᱱᱩᱭ ᱧᱮᱞ ᱞᱮᱠᱷᱟᱱ ᱫᱚᱯᱮ ᱪᱮᱦᱨᱟ ᱫᱚ ᱱᱟᱦᱟᱜ ᱯᱮ ᱴᱷᱤᱠᱟᱹᱭ ᱜᱮᱛᱟᱭᱟ᱾ ᱪᱷᱳᱴᱟ ᱢᱳᱴᱟ᱾ ᱪᱷᱳᱴᱟ ᱢᱳᱴᱟ ᱱᱮᱭ᱾ रखेंगे इसको। हाँ, रखें। ᱱᱩᱭ ᱦᱚᱸ ᱢᱤᱫᱴᱟᱝ ᱵᱞᱚᱜᱟᱨ ᱠᱟᱱ ᱜᱮᱭᱟᱭ, ᱱᱩᱭ ᱥᱚᱵᱽᱡᱤ ᱩᱛᱩᱭᱮᱜᱼᱟᱭ᱾ ᱟᱨ ᱱᱚᱛᱮ ᱨᱮ ᱤᱥᱤᱱ ᱦᱚᱪᱚᱭᱮ ᱠᱟᱱᱟᱞᱮ ᱡᱤᱞ᱾ ᱟᱨ ᱥᱚᱵᱽᱡᱤ ᱪᱮᱫ ᱞᱮᱠᱟᱭ ᱧᱮᱞ ᱦᱚᱪᱚ ᱟᱠᱟᱫ ᱛᱟᱵᱚᱱᱟ, ᱦᱟᱯᱮ ᱥᱮ ᱱᱩᱭ ᱵᱞᱚᱜᱟᱨᱟᱜ ᱤᱥᱤᱱ ᱵᱚᱱ ᱧᱮᱞ ᱞᱮᱜᱮ᱾ ᱟᱹᱰᱤ ᱢᱚᱡᱽ ᱧᱮᱞᱚᱜ ᱠᱟᱱᱟ᱾ ᱦᱚᱭᱛᱚ ᱟᱹᱰᱤ ᱥᱤᱵᱤᱞ ᱜᱮ ᱱᱟᱦᱟᱜ ᱮ ᱩᱛᱩᱭᱮᱫ ᱛᱟᱵᱚᱱᱟ᱾ ᱧᱮᱞ ᱫᱚ ᱥᱤᱵᱤᱞ ᱜᱮ ᱧᱮᱞᱚᱜ ᱠᱟᱱᱟ᱾ ᱟᱨ ᱧᱮᱞ ᱡᱚᱠᱷᱚᱱ ᱥᱤᱵᱤᱞ ᱧᱮᱞᱚᱜ ᱠᱟᱱᱟ, ᱥᱤᱵᱤᱞ ᱜᱮᱭᱟ ᱱᱟᱦᱟᱜ ᱦᱚᱭᱛᱚ᱾ ᱥᱤᱵᱤᱞᱟ ᱥᱮ ᱵᱟᱝᱟ ᱡᱚᱢ ᱨᱮ ᱱᱟᱦᱟᱜ᱾ ᱥᱤᱵᱤᱞ ᱜᱮᱭᱟ ᱱᱟᱦᱟᱜ, ᱥᱤᱵᱤᱞ ᱜᱮᱭᱟ᱾ ᱵᱟᱲᱟᱭ ᱜᱮ ᱛᱟᱵᱚᱱᱟᱭ, ᱵᱷᱟᱜᱮ ᱜᱮ ᱤᱥᱤᱱ ᱵᱟᱥᱟᱝ ᱠᱚᱫᱚᱭ ᱵᱟᱲᱟᱭ ᱛᱟᱵᱚᱱ ᱜᱮᱭᱟ ᱱᱩᱭ ᱵᱞᱚᱜᱟᱨ ᱫᱚ᱾ ᱟᱯᱮ ᱦᱚᱦᱚᱣᱟᱭ ᱯᱮ, ᱡᱟᱦᱟᱸ ᱠᱚᱨᱮ ᱱᱚᱝᱠᱟ ᱞᱟᱹᱠᱛᱤ ᱯᱟᱲᱟᱜ ᱠᱷᱟᱱ ᱫᱚ ᱤᱥᱤᱱ ᱦᱚᱸᱭ ᱤᱥᱤᱱ ᱜᱮᱭᱟ᱾ ᱟᱫᱚ ᱵᱷᱟᱲᱟ ᱠᱚᱫᱚ ᱵᱟᱭ ᱦᱟᱛᱟᱣᱟ, ᱮᱢᱱᱤ ᱤᱥᱤᱱ ᱡᱩᱫᱤ ᱵᱷᱟᱲᱟ ᱞᱟᱜᱟᱜᱼᱟ᱾ ᱚ, ᱢᱮᱱᱮᱜᱼᱟ ᱵᱷᱟᱲᱟ ᱞᱟᱜᱟᱜᱼᱟ, ᱤᱧ ᱫᱚᱧ ᱢᱮᱱᱮᱫ ᱛᱟᱦᱮᱱᱟ᱾ ᱟᱨᱮ, ᱦᱤᱡᱩᱜ ᱥᱮᱱᱚᱜ ᱵᱷᱟᱲᱟ ᱵᱟᱭ ᱞᱟᱜᱟᱜᱼᱟ? ᱦᱳᱭ, ᱤᱱᱟᱹ ᱦᱤᱡᱩᱜ ᱥᱮᱱᱚᱜ ᱵᱷᱟᱲᱟ ᱯᱮ ᱮᱢᱟᱭ ᱠᱷᱟᱱ ᱜᱮ ᱜᱟᱱᱚᱜᱼᱟ, ᱤᱥᱤᱱ ᱟᱯᱮᱭᱟ ᱟᱨ ᱡᱚᱢ ᱧᱩ ᱮᱢᱟᱭ ᱯᱮ, ᱵᱟᱥ᱾ ᱵᱟᱥ, ᱵᱟᱥ, ᱤᱱᱟᱹ ᱟᱫᱚ ᱵᱮᱥᱤ ᱫᱚ ᱪᱮᱫ ᱦᱚᱸ ᱵᱟᱝ᱾ ᱪᱮᱫ ᱦᱚᱸ ᱵᱟᱝ᱾ ᱦᱳᱭ᱾ ᱦᱤᱡᱩᱜ ᱥᱮᱱᱚᱜ ᱵᱷᱟᱲᱟ ᱢᱟ ᱞᱟᱜᱟᱜ ᱜᱮᱭᱟ᱾ ᱟᱨ ᱱᱤᱭᱟᱹ ᱤᱥᱤᱱ ᱞᱮᱱ ᱛᱟᱞᱮ ᱠᱷᱟᱱ ᱜᱮ ᱟᱫᱚ ᱱᱟᱦᱟᱜ ᱞᱮ ᱡᱚᱢᱟ᱾ ᱛᱩᱯᱩ ᱵᱟᱲᱟ ᱟᱞᱮ, ᱡᱚᱢᱟᱞᱮ, ᱟᱫᱚ ᱥᱯᱳᱨᱴᱥ ᱥᱮᱱ ᱟᱫᱚ ᱞᱮ ᱪᱟᱞᱟᱜᱼᱟ᱾ ᱡᱳᱨ ᱥᱮ ᱪᱟᱞᱟᱣ, ᱡᱳᱨ ᱥᱮ ᱪᱟᱞᱟᱣ, ᱴᱷᱚᱠᱟ ᱫᱚ᱾ ᱱᱤᱛᱚᱜ ᱫᱚ ᱡᱚᱛᱚ ᱢᱚᱥᱞᱟ ᱠᱚ ᱰᱟᱞᱟᱣ ᱦᱩᱭ ᱠᱟᱱᱟ, ᱟᱫᱚ ᱵᱮᱡᱷᱟ ᱛᱩᱧ ᱞᱮ ᱯᱨᱮᱠᱴᱤᱥᱮᱫ ᱛᱟᱦᱮᱸ ᱠᱟᱱᱟ, ᱚᱱᱟᱛᱮ ᱟᱫᱚ ᱵᱟᱞᱮ ᱨᱟᱠᱟᱵ ᱠᱟᱜᱼᱟ ᱵᱷᱤᱰᱤᱭᱳ ᱫᱚ᱾ ᱦᱳᱭ, ᱫᱷᱤᱱᱟᱹᱝ ᱥᱯᱳᱨᱴᱥ ᱥᱮᱫ ᱨᱮᱜᱮ᱾ ᱦᱳᱭ, ᱚᱱᱛᱮ ᱨᱮᱜᱮ ᱱᱟᱦᱟᱜ ᱵᱚᱱ ᱧᱟᱯᱟᱢᱚᱜᱼᱟ᱾ ᱵᱷᱤᱰᱤᱭᱳ ᱢᱟ ᱱᱟᱦᱟᱜ ᱯᱚᱨᱮ ᱛᱮᱯᱮ ᱧᱟᱢᱟ᱾ ᱦᱳᱭ, ᱟᱨ ᱡᱚᱛᱚ ᱠᱚᱛᱮ ᱜᱮᱵᱚᱱ ᱧᱮᱞ ᱥᱟᱸᱜᱮᱭᱟ, ᱟᱨ ᱡᱚᱢ ᱦᱚᱸ ᱡᱚᱛᱚ ᱠᱚᱛᱮ ᱜᱮ ᱱᱟᱦᱟᱜ ᱦᱟᱯᱟᱴᱤᱧ ᱠᱟᱛᱮ ᱵᱚ ᱡᱚᱢᱟ, ᱡᱚᱢ ᱦᱟᱯᱟᱴᱤᱧ ᱟᱵᱚ᱾ ᱤᱧ ᱢᱟ ᱵᱟᱹᱧ ᱵᱮᱱᱟᱣ ᱫᱟᱲᱮᱭᱟᱜ ᱠᱟᱱᱟ, ᱢᱟᱥᱮ ᱟᱢᱟᱜ ᱫᱚ ᱞᱟᱹᱭ ᱠᱮᱫᱟ᱾ ᱢᱟ, ᱢᱟ᱾ ᱤᱧ ᱢᱟ ᱵᱟᱹᱧ ᱵᱮᱱᱟᱣ ᱫᱟᱲᱮᱭᱟᱜ ᱠᱟᱱᱟ ᱵᱞᱚᱜ ᱜᱮ, ᱦᱚᱞᱟ ᱢᱟᱦᱫᱮᱨ ᱠᱷᱚᱱ ᱯᱷᱩᱨᱥᱟᱛ ᱜᱮ ᱵᱟᱹᱧ ᱧᱟᱢᱮᱜᱼᱟ ᱵᱷᱤᱰᱤᱭᱳ ᱨᱮᱱᱟᱜ, ᱮᱱᱠᱷᱟᱱ ᱪᱮᱠᱟ ᱵᱞᱚᱜ ᱤᱧ ᱵᱮᱱᱟᱣᱟ? ᱟᱫᱚ ᱴᱷᱤᱠ ᱜᱮᱭᱟ, ᱱᱚᱜᱼᱚ ᱱᱚᱝᱠᱟ ᱛᱮᱵᱚᱱ ᱪᱷᱩᱴᱟᱹᱣ ᱦᱩᱭ ᱟᱠᱟᱱᱟ᱾ ᱟᱨ ᱱᱚᱜᱼᱚ ᱱᱟᱦᱟᱜ ᱯᱮᱲᱟ ᱠᱚ ᱵᱟᱠᱷᱨᱟ ᱱᱟᱦᱟᱜ ᱥᱯᱚᱴ ᱨᱮ ᱡᱟᱦᱟᱸ ᱠᱚ ᱦᱮᱡ ᱞᱮᱱᱟ, ᱩᱱᱠᱩ ᱵᱟᱠᱷᱨᱟ ᱛᱮᱜᱮ ᱱᱟᱦᱟᱜ ᱱᱚᱣᱟ ᱠᱚᱫᱚ ᱛᱮᱭᱟᱨᱤ ᱪᱟᱞᱟᱜ ᱠᱟᱱᱟ, ᱵᱮᱱᱟᱣ ᱦᱩᱭᱩᱜ ᱠᱟᱱᱟ᱾ ᱴᱷᱤᱠ ᱜᱮᱭᱟ ᱛᱟᱵᱚᱱ, ᱤᱧ ᱵᱞᱚᱜ ᱵᱟᱹᱧ ᱵᱮᱱᱟᱣ ᱫᱟᱲᱮᱭᱟᱜ ᱱᱟ, ᱚᱱᱟ ᱨᱮᱭᱟᱜ ᱵᱮᱥᱛᱚ ᱧᱚᱜ ᱠᱟᱱᱟᱭ᱾ ᱟᱹᱰᱤ ᱟᱯᱥᱳᱥ, ᱢᱚᱱᱮᱨᱮ ᱟᱯᱥᱳᱥ ᱛᱟᱦᱮᱸᱭᱮᱱᱟ᱾ ᱴᱷᱤᱠᱟᱹᱭᱮᱫᱼᱟ᱾ ᱟᱫᱚ ᱧᱮᱞᱟᱹᱧ ᱱᱟᱦᱟᱜ ᱪᱮᱫ ᱞᱮᱠᱟ, ᱵᱟᱠᱷᱟᱡ ᱤᱧ ᱠᱩᱢᱵᱽᱲᱩᱭ ᱛᱟᱹᱠᱤᱱᱟ ᱟᱨ ᱱᱟᱦᱟᱜ ᱤᱧᱟᱜ ᱨᱤᱧ ᱰᱟᱞᱟᱣ ᱠᱟᱜᱼᱟ ᱱᱟᱦᱟᱜ᱾ ᱟᱞᱚ ᱯᱮ ᱟᱹᱲᱤᱥᱚᱜ ᱛᱟᱵᱚᱱᱟ ᱫᱚᱨᱥᱚᱠ ᱠᱚ, ᱦᱮᱸ ᱥᱮ᱾ ᱟᱨ ᱩᱱᱟᱹᱜ ᱵᱮᱥᱛᱚ ᱨᱮ ᱦᱮᱱᱟᱭᱟ, ᱱᱚᱜᱼᱚᱭ ᱯᱮ ᱧᱮᱞᱮᱜᱼᱟ, ᱤᱥᱤᱱᱮᱜᱼᱟ ᱟᱨ ᱱᱚᱛᱮ ᱯᱷᱳᱱ ᱵᱚᱞᱚᱱ ᱠᱟᱱ ᱛᱟᱭᱟ᱾ ᱦᱮᱞᱳ, ᱦᱮᱸ, ᱚᱲᱟᱜ ᱨᱮᱜᱮ᱾ ᱴᱷᱤᱠ ᱜᱮᱭᱟ ᱛᱚᱵᱮ, ᱟᱨ ᱵᱚ ᱱᱚᱜᱼᱚᱭ ᱯᱷᱩᱲᱩᱜ ᱠᱚᱞᱮ ᱯᱟᱹᱴᱤᱭᱮᱫᱟ᱾ ᱪᱮᱫᱟᱜ ᱠᱚ ᱮᱢᱟᱭᱟ? ᱩᱱᱤ ᱫᱷᱟᱣ ᱠᱚ ᱦᱚᱦᱚ ᱠᱟᱫᱮᱭᱟ᱾ ᱱᱚᱣᱟ ᱯᱷᱩᱲᱩᱜ ᱨᱮᱱᱟᱜ ᱞᱮ ᱦᱟᱹᱴᱤᱧᱟ ᱦᱟᱸᱜ, ᱥᱟᱸᱜᱮ ᱦᱚᱲᱟᱜ ᱛᱚ᱾ ᱪᱷᱩᱴᱟᱹᱣ ᱟᱠᱟᱱ ᱛᱟᱞᱮᱭᱟ᱾ ᱦᱳᱭ᱾ ᱟᱡᱤ ᱛᱤᱠᱤᱱ ᱠᱤᱱ ᱪᱷᱩᱴᱟᱹᱣ ᱟᱠᱟᱱ ᱛᱟᱞᱮᱭᱟ, ᱯᱷᱩᱲᱩᱜ ᱠᱤᱱ ᱵᱮᱱᱟᱣ ᱮᱫᱟ᱾ ᱯᱷᱩᱲᱩᱜ ᱟᱨ ᱵᱮᱱᱟᱣ ᱠᱚ ᱡᱟᱦᱟᱸᱭ ᱠᱚ ᱵᱟᱯᱮ ᱵᱟᱲᱟᱭᱟ, ᱱᱚᱰᱮ ᱠᱷᱚᱱ ᱱᱟᱦᱟᱜ ᱪᱮᱫᱚᱜ ᱛᱟᱵᱚᱱ ᱯᱮ᱾ ᱪᱮᱫ ᱞᱮᱠᱟ ᱯᱷᱩᱲᱩᱜ ᱵᱮᱱᱟᱣ ᱦᱩᱭᱩᱜ ᱠᱟᱱᱟ᱾ ᱱᱚᱣᱟ ᱫᱚ ᱤᱭᱟᱹ, ᱥᱟᱨᱛᱟᱞ ᱠᱤᱱ ᱵᱮᱱᱟᱣᱮᱫᱼᱟ ᱥᱮ? ᱦᱳᱭ, ᱦᱳᱭ, ᱱᱚᱣᱟ ᱫᱚ ᱤᱭᱟᱹ ᱫᱚ ᱵᱟᱝ ᱠᱟᱱᱟ᱾ ᱪᱩᱠᱛᱤ ᱫᱚ ᱵᱟᱝ ᱠᱟᱱᱟ᱾ ᱪᱩᱠᱛᱤ ᱫᱚ ᱵᱟᱝ ᱠᱟᱱᱟ, ᱪᱩᱠᱛᱤ ᱫᱚ ᱱᱚᱣᱟ ᱠᱚ ᱢᱮᱛᱟᱜᱼᱟ᱾ ᱱᱚᱜᱼᱚᱭ᱾ ᱟᱨ ᱱᱚᱣᱟ ᱦᱚᱸ ᱪᱩᱠᱛᱤ ᱞᱮᱠᱟ ᱜᱮᱠᱤᱱ ᱵᱮᱱᱟᱣᱮᱫᱼᱟ, ᱟᱫᱚ ᱵᱟᱨᱭᱟ ᱥᱟᱠᱟᱢ ᱛᱮ, ᱠᱟᱹᱴᱤᱡ, ᱡᱮᱦᱮᱛᱩ ᱠᱟᱹᱴᱤᱡ ᱜᱮᱭᱟ ᱥᱟᱠᱟᱢ, ᱚᱱᱟ ᱪᱤᱠᱟᱹ ᱵᱟᱨᱭᱟ ᱥᱟᱠᱟᱢ ᱛᱮ᱾ ᱦᱳᱭ, ᱡᱚᱲᱟ ᱠᱟᱛᱮ᱾ ᱦᱳᱭ᱾ ᱵᱟᱨᱭᱟ ᱥᱟᱠᱟᱢ ᱛᱮᱜᱮ ᱠᱚ ᱵᱮᱱᱟᱣᱟ, ᱵᱮᱱᱟᱣ ᱢᱟ᱾ ᱮᱢᱱᱤ ᱦᱚᱸ ᱟᱫᱚ ᱚᱱᱟ ᱫᱚ ᱤᱭᱟᱹ ᱠᱚ ᱞᱟᱜᱟᱣᱟ, ᱪᱮᱫ ᱠᱚ ᱪᱮᱛᱟᱱ ᱞᱟᱛᱟᱨ, ᱟᱫᱚ ᱩᱱᱠᱤᱱ ᱫᱚ ᱥᱚᱵᱟ ᱥᱟᱛᱮ ᱠᱤᱱ ᱞᱟᱜᱟᱣᱮᱫᱟ᱾ ᱞᱟᱜᱟᱣᱮᱫᱼᱟ, ᱦᱳᱭ᱾ ᱦᱮᱸ᱾ ᱥᱟᱠᱟᱢ ᱚᱵᱷᱟᱵ ᱜᱮᱫᱚ ᱚᱱᱟ ᱠᱷᱟᱹᱛᱤᱨ ᱛᱮ᱾ ᱚᱱᱟ ᱠᱟᱹᱴᱤᱡ ᱜᱮᱭᱟ ᱥᱟᱠᱟᱢ, ᱚᱵᱷᱟᱵ ᱵᱚᱞᱛᱮ ᱫᱚ ᱪᱮᱫ ᱠᱟᱹᱴᱤᱡ ᱜᱮᱭᱟ᱾ ᱚᱱᱟ ᱫᱚᱦᱲᱟ ᱤᱭᱟᱹ ᱠᱟᱱᱟ᱾ मिली है, उन्हें पुरस्कृत करें। सेकंड पुरस्कार के लिए मैं आग्रह करूंगा श्री सुखदेव हांसदा जी से कि आप सेकंड